देखो। ये तो परमिला दीदी का है। तो क्या हुआ? ᱟᱢᱟᱜ ᱴᱷᱮᱡ ᱪᱮᱫ ᱦᱮᱱᱟᱜ? नहीं, अच्छे, कैसे, ᱪᱮᱫ ᱞᱮᱠᱟᱭ ᱛᱟᱲᱟᱢ ᱫᱟ? चलो ᱫᱟᱠᱟ रहने दो। रुको, प्लेट ला रहे हैं। ᱤᱧ ᱮᱢᱟᱫᱮ ᱛᱟᱦᱮᱱᱟ ᱫᱟᱠᱟ, ᱵᱟᱭ ᱠᱩᱥᱤᱭᱮᱱᱟ ᱵᱚᱞᱮ᱾ ᱟᱡ ᱫᱟᱫᱟ ᱥᱚᱸᱜᱮ ᱜᱮᱭ ᱡᱚᱢᱟ᱾ लो, दोनों एक साथ खा, चलो। खा। इसी में डाल दे, ᱩᱱᱤ ᱵᱚᱞᱮ ᱚᱱᱟᱨᱮ ᱩᱵᱟ ᱵᱚᱞᱮ, ᱫᱮ, ᱫᱮ᱾ ठीक, खा। ए बेटा, बेटी को भी उसी में ही खाना खाने दो, हाँ? ᱵᱟᱭ ᱟᱞᱟᱜᱽ ᱨᱮ ᱵᱟᱭ ᱡᱚᱢ ᱦᱚᱪᱚ ᱫᱤᱧᱟ ᱵᱟᱹᱵᱩ ᱵᱤᱴᱤ ᱵᱚᱞᱮ᱾ दो देंगे। कौन सी? ᱟᱨ ᱱᱚᱜᱼᱚᱭ ᱱᱟᱥᱛᱟ ᱨᱮ ᱵᱮᱱᱟᱜ ᱠᱟᱱ ᱛᱟᱞᱮᱭᱟ᱾ ᱦᱳᱭ, ᱵᱮᱱᱟᱜ ᱠᱟᱱ ᱛᱟᱞᱮᱭᱟ ᱱᱟᱥᱛᱟ, ᱯᱟᱨᱟᱴᱷᱟ ᱥᱟᱨᱟᱴᱷᱟ᱾ ᱛᱤᱦᱤᱧ ᱫᱚ ᱢᱚᱥᱤ ᱵᱮᱱᱟᱣᱮᱫ ᱛᱟᱞᱮᱭᱟ ᱥᱯᱮᱥᱟᱞ᱾ ᱦᱚᱞᱟ ᱞᱮ ᱟᱹᱜᱩ ᱛᱚᱨᱟ ᱠᱮᱫᱟ ᱵᱟᱡᱟᱨ ᱥᱮᱫ ᱠᱷᱚᱱ ᱢᱤᱛᱷᱤ ᱥᱟᱠ᱾ ᱟᱫᱚ ᱢᱤᱛᱷᱤ ᱟᱲᱟᱜ ᱨᱮᱱᱟᱜ ᱜᱮ ᱯᱟᱨᱟᱴᱷᱟ ᱫᱚ ᱤᱧ ᱫᱚ ᱥᱤᱵᱤᱞᱤᱧᱟ᱾ लो पानी। इधर में रख देते हैं, हाँ? अब बेटी को भी साथ में नहीं कुछ करो, हाँ? खाने दो बेटी को भी, ठीक? बेटी को भी पानी दे दो। अच्छा, वो बाद में, अभी नहीं मांग रही। हाँ, खा बेटी, खा, वेरी गुड। बेटी बोलिए, हम भी पानी पीऊंगा, भी ऐसे बोल रहा है। अच्छा, ठीक है। ᱟᱭᱳ ᱟᱡ ᱪᱷᱟᱱᱠᱟᱣ ᱫᱟᱠᱟ ᱠᱤᱱ ᱡᱚᱢ ᱫᱟ᱾ ᱯᱷᱨᱟᱭ ᱫᱟᱠᱟ, ᱞᱟᱞ ᱣᱟᱞᱟ, ᱵᱟᱵᱩ ᱢᱮᱱᱟ ᱞᱟᱞ ᱣᱟᱞᱟ ᱠᱟᱱᱟ᱾ ᱟᱨ ᱦᱩᱭᱮᱱ ᱛᱟᱞᱮ, ᱱᱟᱥᱛᱟ ᱫᱚ ᱵᱮᱱᱟᱜ ᱠᱟᱱ ᱛᱟᱞᱮᱭᱟ ᱱᱟᱦᱟᱜ ᱛᱮᱦᱮᱧ ᱫᱚ᱾ ᱛᱮᱦᱮᱧ ᱫᱚ ᱤᱧ ᱢᱚᱛᱚ ᱫᱚᱧ ᱵᱮᱱᱟᱣ ᱫᱚᱧ ᱵᱮᱱᱟᱣ ᱜᱮᱭᱟ, ᱟᱫᱚ ᱵᱤᱴᱤ ᱛᱷᱤᱨᱚᱜᱼᱟ ᱩᱱ ᱜᱷᱟᱹᱲᱤᱡ᱾ ᱟᱨ ᱚᱱᱮ ᱚᱠᱟ ᱦᱤᱞᱳᱜ ᱪᱚ ᱞᱮ, ᱟᱞᱮ ᱢᱚᱛᱚ ᱫᱚ ᱚᱱᱮ ᱞᱮ ᱥᱚᱵᱽᱡᱤ ᱠᱚ ᱟᱲᱟᱜ ᱠᱚ ᱛᱟᱦᱮᱱ ᱛᱟᱞᱮᱭᱟ ᱩᱱ ᱜᱷᱟᱹᱲᱤᱡ᱾ ᱢᱤᱫ ᱴᱮᱱ ᱜᱤᱧ ᱵᱮᱱᱟᱣ ᱞᱟᱜᱟ ᱞᱮᱫᱟ᱾ ᱟᱨ ᱠᱷᱟᱹᱞᱤ ᱞᱮ ᱡᱚᱢ ᱵᱟᱲᱟᱭᱟ᱾ ᱮ ᱫᱷᱟᱹᱛᱩ, ᱪᱤᱠᱟ ᱜᱮᱭᱟ ᱱᱚᱣᱟ ᱠᱩᱨᱥᱤ ᱫᱚ? ᱚᱫᱟ ᱜᱤᱧ ᱪᱤᱠᱟᱛᱮᱧ ᱟᱹᱭᱠᱟᱹᱣ ᱠᱮᱫᱟ? पता नहीं कहाँ चो हमको भींगा भींगा लग रहा है साड़ी। पता नहीं। ᱚᱠᱟ ᱪᱚᱧ ᱞᱚᱦᱚᱫ ᱟᱠᱟᱱ, ᱵᱩᱡᱷᱟᱹᱣ ᱵᱟᱹᱧ ᱧᱟᱢ ᱞᱮᱫ᱾ हम मौसी से पूछते हैं। तो मौसी, मम्मी कहाँ भींगी है? बाथरूम में मम्मी। अच्छा, बाथरूम में भींग गए। हाँ? ᱟᱪᱪᱷᱟ, ᱴᱷᱤᱠ ᱦᱮ᱾ ᱥᱚ, ᱚᱱᱠᱟ᱾ ᱚᱸᱰᱮ ᱠᱤᱱ ᱫᱩᱲᱩᱵ ᱠᱟᱱᱟ ᱢᱚᱡᱽ ᱜᱮ, ᱡᱚᱢ ᱫᱟᱹᱠᱤᱱ ᱦᱟᱱᱠᱤᱱ ᱛᱤᱸᱜᱩ ᱠᱟᱛᱮ ᱚᱱᱮ ᱚᱱᱠᱟ᱾ ᱟᱨ ᱚᱱᱮ ᱠᱷᱮᱞᱳᱱᱟ ᱠᱚᱫᱚ ᱚᱱᱮ ᱡᱚᱜ ᱥᱟᱯᱷᱟ ᱯᱚᱪᱷᱟ ᱥᱟᱯᱷᱟ ᱠᱟᱛᱮ ᱚᱱᱮ ᱚᱱᱠᱟ ᱤᱭᱟᱹ ᱪᱟᱵᱟᱣ ᱠᱟᱜᱼᱟ᱾ ᱜᱤᱫᱽᱨᱟᱹᱣᱟᱱ ᱚᱲᱟᱜ ᱫᱚ ᱚᱱᱠᱟ ᱠᱟᱱ ᱜᱮᱭᱟ᱾ ᱴᱷᱤᱠ ᱜᱮᱭᱟ᱾ ᱛᱚ ᱡᱚᱦᱟᱨ ᱥᱟᱱᱟᱢ ᱠᱚ, ᱡᱚᱦᱟᱨ ᱥᱟᱱᱟᱢ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱪᱮᱫ ᱞᱮᱠᱟ ᱯᱮ ᱦᱮᱱᱟᱜ ᱯᱮᱭᱟ? ᱪᱮᱫ ᱞᱮᱠᱟ ᱯᱮ ᱟᱸᱜᱟᱭᱱᱟ? ᱟᱞᱮ ᱫᱚ ᱢᱚᱡᱽ ᱜᱮᱞᱮ ᱟᱸᱜᱟᱭᱱᱟ, ᱢᱚᱡᱽ ᱜᱮ ᱢᱮᱱᱟᱜ ᱞᱮᱭᱟ᱾ ᱟᱨ ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧᱟᱜ ᱢᱤᱫᱴᱮᱱ ᱱᱟᱣᱟ ᱵᱞᱚᱜᱽᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱠᱚ ᱢᱮᱱᱟ, ᱞᱟᱦᱟ ᱥᱮᱫ ᱪᱮᱫ ᱞᱮ ᱪᱮᱠᱟᱭᱮᱫ ᱠᱟᱱᱟ ᱦᱟᱸᱜ, ᱵᱷᱤᱰᱤᱭᱳ ᱨᱮ ᱞᱟᱥᱴ ᱦᱟᱹᱵᱤᱡ ᱛᱟᱦᱮᱱ ᱯᱮ, ᱠᱚᱱᱴᱤᱱᱤᱭᱩ ᱛᱟᱦᱮᱱ ᱯᱮ᱾ ᱟᱨ ᱦᱚᱞᱟ ᱞᱮ ᱪᱟᱞᱟᱣ ᱞᱮᱱᱟ ᱚᱱᱞᱟᱭᱤᱱ ᱞᱟᱹᱜᱤᱫ ᱛᱮ, ᱚᱱᱟ ᱵᱟᱝ ᱦᱩᱭ ᱞᱮᱱ ᱛᱟᱞᱮᱭᱟ᱾ ᱥᱳ ᱚᱱᱮ ᱚᱱᱠᱟ ᱜᱮ ᱦᱮᱡ ᱵᱟᱲᱟᱭᱱᱟᱞᱮ᱾ ᱟᱨ ᱛᱮᱦᱮᱧ ᱱᱟᱦᱟᱜ ᱞᱮ ᱪᱟᱞᱟᱜᱼᱟ ᱥᱮ ᱵᱟᱞᱮ ᱪᱟᱞᱟᱜᱼᱟ, ᱥᱮ ᱢᱤᱫ ᱦᱚᱲ ᱜᱮ ᱡᱟᱦᱟᱸᱭᱴᱟᱜ ᱪᱟᱞᱟᱜ ᱦᱩᱭᱩᱜᱼᱟ, ᱡᱚᱛᱚ ᱦᱚᱲ ᱫᱚ ᱵᱟᱞᱮ ᱪᱟᱞᱟᱜᱼᱟ᱾ ᱡᱚᱛᱚ ᱦᱚᱲ ᱫᱚ ᱵᱟᱞᱮ ᱪᱟᱞᱟᱜᱼᱟ, ᱡᱟᱦᱟᱸᱭᱴᱟᱜ ᱜᱮ ᱱᱟᱦᱟᱜ ᱪᱟᱞᱟᱜᱼᱟ᱾ ᱪᱮᱫ ᱞᱮᱠᱟ ᱱᱟᱦᱟᱜ ᱞᱮ ᱜᱚᱴᱟᱭᱮᱫ ᱠᱟᱱᱟ ᱦᱟᱸᱜ, ᱪᱮᱫ ᱞᱮᱠᱟ ᱱᱟᱦᱟᱜ ᱞᱮ ᱢᱮᱱᱫᱟ ᱱᱟᱦᱟᱜ ᱚᱱᱠᱟ᱾ ᱟᱨ ᱱᱤᱛᱚᱜ ᱫᱚ ᱱᱟᱥᱛᱟ ᱨᱮ ᱱᱟᱦᱟᱜ ᱯᱟᱨᱟᱴᱷᱟ ᱞᱮ ᱵᱮᱱᱟᱣ ᱠᱟᱱᱟ ᱜᱟᱛᱮ ᱠᱚ᱾ ᱟᱨ ᱪᱚᱞᱚ ᱛᱚᱵᱮ, ᱴᱷᱤᱠ ᱜᱮᱭᱟ ᱱᱮ᱾ अरे बाबा रे, मिर्च को साइड में रख दो, इधर में रख देते हैं, टेबल में। जाओ खा बढ़िया से। ᱵᱟᱹᱵᱩ ᱛᱤᱱ ᱡᱚᱠᱷᱚᱱ, ᱟᱨ ᱜᱟᱛᱮ ᱠᱚ, ᱵᱟᱹᱵᱩ ᱫᱚ ᱛᱤᱱ ᱥᱚᱢᱚᱭ ᱪᱚ ᱢᱚᱡᱽ ᱜᱮ ᱡᱚᱢ ᱦᱚᱪᱚᱭᱟ ᱟᱡ ᱥᱚᱸᱜᱮ ᱛᱮ, ᱟᱨ ᱛᱤᱱ ᱥᱚᱢᱚᱭ ᱪᱚ ᱮᱠᱫᱚᱢᱮ ᱡᱷᱟᱜᱽᱲᱟᱭᱟ, ᱵᱟᱭ ᱡᱚᱢ ᱦᱚᱪᱚ, ᱢᱚᱛᱞᱚᱵ ᱡᱷᱟᱜᱽᱲᱟ ᱫᱚ ᱪᱮᱫ ᱵᱚᱞᱮ ᱵᱟᱭ ᱡᱚᱢ ᱦᱚᱪᱚᱭᱟ᱾ ᱟᱨ ᱜᱤᱫᱽᱨᱟᱹ ᱫᱚ ᱨᱮᱯᱮᱡ ᱟᱹᱠᱤᱱ᱾ ᱟᱨ ᱵᱤᱴᱤ ᱵᱟᱹᱵᱩ ᱚᱠᱟᱴᱟᱜ ᱨᱮ ᱡᱚᱢᱟ ᱚᱱᱟ ᱨᱮᱜᱮ ᱠᱩᱥᱤᱜᱼᱟ᱾ ᱦᱟᱹᱱᱤ ᱟᱞᱟᱜᱽ ᱨᱮᱧ ᱮᱢᱟᱫᱮᱭᱟ ᱦᱚᱯᱚᱱ ᱵᱟᱹᱴᱤ ᱨᱮ, ᱵᱟᱭ ᱠᱩᱥᱤ ᱞᱮᱱᱟ᱾ ᱟᱡ ᱫᱚ ᱚᱠᱟᱴᱟᱜ ᱡᱚᱢᱟ ᱚᱱᱟᱴᱟᱜ ᱡᱚᱢᱟ᱾ ᱟᱨ ᱛᱤᱸᱜᱩ ᱞᱮᱯᱮ ᱞᱮᱯᱮ ᱛᱤᱸᱜᱩ ᱠᱟᱱᱟ᱾ ᱟᱪᱪᱷᱟ ᱴᱷᱤᱠ ᱦᱮ, ᱦᱟᱛ ᱥᱮ ᱠᱷᱟ᱾ ᱦᱟᱸᱰᱮ᱾ ᱛᱚ ᱟᱞᱮ ᱢᱟᱛᱚ ᱢᱟᱱᱮ ᱚᱱᱠᱟ ᱜᱮᱞᱮ ᱛᱟᱦᱮᱱᱟ, ᱡᱟᱦᱟᱸ ᱞᱮᱠᱟ ᱪᱮᱫ ᱠᱚᱪᱚᱞᱮ ᱡᱚᱢ ᱵᱟᱲᱟᱭᱟ᱾ ᱟᱫᱚ ᱟᱡ ᱢᱟᱹᱥᱤ ᱦᱮᱱᱟᱭ, ᱪᱟᱞᱟᱜᱼᱟᱭ ᱛᱮᱦᱮᱧ ᱫᱚ ᱱᱟᱦᱟᱜ ᱥᱮ ᱜᱟᱯᱟᱭ ᱪᱟᱞᱟᱜᱼᱟ᱾ ᱦᱟᱱᱮ ᱦᱟᱸᱰᱮ ᱱᱚᱛᱮ ᱢᱮ ᱵᱤᱴᱤ, ᱱᱚᱛᱮ ᱜᱚᱞ ᱠᱟᱢ ᱥᱮ ᱵᱟᱹᱞᱴᱤ ᱢᱚᱡᱟᱜ ᱠᱟᱱᱟ᱾ ᱦᱚ, ᱵᱟᱹᱵᱩᱣᱟᱜ ᱠᱟᱱᱟ ᱱᱚᱣᱟ ᱫᱚ, ᱨᱟᱲᱮᱡ ᱮᱱ ᱛᱟᱭᱟ᱾ ᱵᱟᱝ ᱵᱚᱞᱟ ᱞᱮ ᱡᱚ ᱛᱚᱱᱱᱩ᱾ ठंडा हो जाएगा, ठंडा। तुम खाती नहीं है। ᱱᱚᱜᱼᱚᱭ ᱯᱟᱨᱟᱴᱷᱟ ᱤᱥᱤᱱ ᱱᱟᱥᱛᱟ ᱞᱮ ᱟᱹᱜᱩ ᱠᱮᱫᱟ ᱜᱟᱛᱮ ᱠᱚ, ᱦᱚᱸᱜᱼᱚᱭ ᱱᱚᱰᱮ ᱯᱟᱨᱟᱴᱷᱟ ᱞᱮ ᱡᱚᱢ ᱮᱫᱟ᱾ ᱩᱛᱩ ᱥᱚᱸᱜᱮ ᱜᱮᱞᱮ ᱡᱚᱢᱟ, ᱨᱩᱴᱤ ᱞᱮᱠᱟ, ᱪᱟᱹᱴᱱᱤ ᱫᱚ ᱵᱟᱞᱮ ᱵᱮᱱᱟᱣ ᱞᱮᱫᱟ, ᱡᱟᱦᱟᱱᱟᱜ ᱜᱮ ᱢᱮᱱᱟᱜᱼᱟ ᱚᱱᱟ ᱥᱚᱸᱜᱮ ᱡᱚᱢ᱾ ᱟᱨ ᱵᱤᱴᱤ ᱫᱚ ᱚᱱᱟ ᱡᱷᱤᱡ ᱞᱟᱹᱜᱤᱫ ᱮ ᱠᱩᱨᱩᱢᱩᱴᱩᱭᱮᱫ ᱛᱟᱞᱮᱭᱟ, ᱩᱱᱤ ᱧᱮᱞᱮ ᱢᱮ, ᱩᱱᱤ᱾ ᱟᱨ ᱨᱟᱜ ᱫᱟ ᱵᱚᱞᱮ, ᱟᱨ ᱵᱟᱹᱵᱩ ᱢᱟ ᱚᱱᱟ ᱨᱮᱞᱮ ᱮᱢᱟᱫᱮ ᱛᱟᱦᱮᱱᱟ, ᱪᱤᱠᱟᱹ ᱪᱟᱵᱟ ᱠᱮᱫ ᱪᱚᱭ? ᱪᱚᱞᱚ᱾ ᱪᱟᱹᱴᱱᱤ ᱥᱟᱛᱮ ᱵᱷᱟᱡᱟ ᱜᱮ ᱤᱱᱠᱟᱹ ᱚᱠᱟ ᱥᱚᱢᱚᱭ᱾ ᱵᱷᱟᱡᱟ᱾ ᱤᱧ ᱫᱚ ᱢᱚᱡᱽ ᱜᱤᱧ ᱟᱹᱭᱠᱟᱹᱣᱟ᱾ ᱪᱟᱹᱴᱱᱤ ᱥᱚᱸᱜᱮ ᱜᱮ, ᱯᱟᱨᱟᱴᱷᱟ ᱫᱚ ᱢᱚᱡᱽ ᱜᱤᱧ ᱟᱹᱭᱠᱟᱹᱣᱟ ᱤᱧ ᱫᱚ ᱪᱟᱹᱴᱱᱤ ᱥᱚᱸᱜᱮ᱾ ᱟᱞᱮ ᱫᱚ ᱱᱚᱰᱮᱴᱟᱜ ᱵᱚᱞᱮ ᱤᱥᱤᱱ᱾ ᱚᱱᱟ ᱪᱟᱹᱴᱱᱤ ᱫᱚ ᱵᱟᱝ, ᱴᱟᱢᱟᱴᱟᱨ ᱨᱮᱱᱟᱜ ᱫᱚ ᱵᱟᱢ ᱵᱮᱱᱟᱣᱟ? ᱴᱟᱢᱟᱴᱟᱨ ᱫᱚ᱾ ᱩᱛᱩ ᱢᱮᱱᱟᱜ ᱛᱮ ᱵᱟᱹᱧ ᱵᱮᱱᱟᱣ ᱞᱮᱫᱟ, ᱚᱱᱟ ᱛᱟᱦᱞᱮ᱾ बॉल वाला दीजिए मोबाइल में। ᱟᱫᱚ ᱱᱚᱣᱟ ᱥᱚᱸᱜᱮ ᱦᱚᱸ ᱢᱚᱡᱽ ᱜᱮ ᱟᱹᱭᱠᱟᱹᱜ ᱠᱟᱱᱟ ᱵᱚᱞᱮ, ᱨᱩᱴᱤ ᱞᱮᱠᱟ ᱢᱚᱡᱽ ᱜᱮ᱾ हमारे लिए। ᱨᱟᱸᱜᱟᱜ ᱠᱟᱱᱟ, ᱵᱟᱭ ᱫᱟᱲᱮᱭᱟᱜᱼᱟ᱾ लो, मन संतुष्ट हो जाएगा। खोल दिया। उठा, उठा। ए, खोल दी। ᱴᱷᱤᱠ ᱜᱮᱭᱟ, ᱜᱟᱛᱮ ᱠᱚ, ᱱᱟᱥᱛᱟ ᱞᱮᱱ ᱜᱮᱞᱮ᱾ ᱢᱚᱡᱽ ᱜᱮ ᱟᱹᱭᱠᱟᱹᱜ ᱠᱟᱱᱟ ᱩᱛᱩ ᱥᱚᱸᱜᱮ᱾ ᱛᱚ ᱜᱟᱛᱮ ᱠᱚ, ᱱᱟᱥᱛᱟ ᱵᱟᱲᱟ ᱥᱟᱹᱛ ᱠᱟᱛᱮ ᱤᱧ ᱫᱚᱧ ᱰᱟᱹᱵᱽᱨᱟᱹ ᱥᱟᱯᱷᱟᱭᱮᱱᱟ᱾ ᱟᱨ ᱰᱟᱹᱵᱽᱨᱟᱹ ᱥᱟᱯᱷᱟ ᱠᱟᱛᱮ ᱪᱷᱟᱹᱛ ᱞᱮ ᱦᱮᱡ ᱟᱠᱟᱱᱟ᱾ ᱠᱤᱪᱨᱤᱡ ᱫᱚ ᱤᱧ ᱵᱚᱭᱦᱟᱭ ᱠᱩᱲᱤ ᱨᱟᱠᱟᱵ ᱠᱮᱫᱟ, ᱛᱟᱥᱮ ᱵᱟᱲᱟ ᱠᱮᱫᱟ ᱦᱚᱸ ᱱᱚᱝᱠᱟᱛᱮ᱾ ᱟᱫᱚ ᱵᱤᱴᱤ ᱵᱟᱹᱵᱩ ᱛᱟᱹᱠᱤᱱ ᱠᱤᱱ ᱨᱟᱠᱟᱵ ᱮᱱ ᱠᱷᱟᱡ ᱵᱤᱴᱤ ᱟᱡ ᱦᱚᱸᱭ ᱨᱟᱜ ᱮᱫ ᱠᱟᱱᱟ᱾ ᱟᱫᱚ ᱟᱹᱞᱤᱧ ᱦᱚᱸᱞᱤᱧ ᱨᱟᱠᱟᱵ ᱮᱱᱟ᱾ ᱟᱫᱚ ᱱᱤᱛᱚᱜ ᱢᱟ ᱪᱷᱟᱹᱛ ᱨᱮᱜᱮ ᱫᱩᱲᱩᱵ ᱠᱟᱱᱟ ᱦᱟᱹᱱᱤ ᱦᱟᱸᱰᱮ, ᱟᱨ ᱪᱷᱟᱹᱛ ᱨᱮᱞᱮ ᱫᱩᱲᱩᱵ ᱠᱟᱱᱟ᱾ ᱟᱨ ᱛᱤᱦᱤᱧ ᱫᱚ ᱱᱤᱛᱚᱜ ᱫᱚ ᱫᱤᱱ ᱨᱮᱫᱚ ᱟᱹᱰᱤ ᱠᱷᱟᱹᱴ ᱥᱤᱛᱩᱝ ᱠᱟᱱᱟ, ᱨᱮᱭᱟᱲ ᱫᱚ ᱠᱚᱢ ᱱᱟ, ᱵᱟᱹᱭ ᱵᱟᱹᱭ ᱛᱮ ᱱᱤᱛᱚᱜ ᱫᱚ ᱠᱚᱢᱚᱜ ᱠᱟᱱᱟ᱾ ᱥᱤᱛᱩᱝ ᱨᱮᱫᱚ ᱯᱩᱨᱟᱹ ᱥᱤᱛᱩᱝ ᱠᱟᱱᱟ ᱜᱟᱛᱮ ᱠᱚ᱾ ᱟᱨ ᱦᱟᱸᱰᱮ ᱫᱩᱲᱩᱵ ᱠᱟᱱᱟ, ᱱᱚᱸᱰᱮ ᱜᱟᱛᱮᱜ ᱠᱟᱱᱟᱭ ᱵᱤᱴᱤ ᱫᱚ, ᱟᱨ ᱦᱟᱸᱰᱮ ᱜᱟᱛᱮᱜ ᱠᱟᱱᱟ, ᱫᱩᱲᱩᱵ ᱠᱟᱱᱟ᱾ ᱟᱨ ᱠᱤᱪᱨᱤᱡ ᱠᱚ ᱚᱱᱠᱟ ᱛᱮᱞᱮ ᱛᱟᱥᱮ ᱠᱮᱫᱟ, ᱦᱟᱱᱟ ᱟᱲᱮ ᱛᱮᱞᱮ ᱛᱟᱥᱮ ᱠᱮᱫᱟ ᱟᱫᱚᱢ ᱫᱚ᱾ ᱟᱨ ᱦᱚᱞᱟ ᱢᱟᱦᱫᱮᱨᱟᱜ ᱠᱤᱪᱨᱤᱡ ᱫᱚᱞᱮ ᱤᱫᱤ ᱠᱮᱫᱟ᱾ ᱟᱨ ᱦᱚᱞᱟ ᱢᱟᱦᱫᱮᱨ ᱫᱚ ᱫᱟᱜ ᱫᱚᱭ ᱫᱟᱜ ᱵᱟᱲᱟ ᱠᱮᱫᱟᱭ, ᱟᱨ ᱛᱤᱦᱤᱧ ᱫᱚ ᱯᱩᱨᱟᱹ ᱥᱤᱛᱩᱝ ᱮᱫ ᱠᱟᱱᱟ ᱛᱤᱦᱤᱧ ᱫᱚ᱾ ᱟᱨ ᱦᱚᱞᱟ ᱢᱟᱦᱫᱮᱨ ᱫᱚ ᱯᱩᱨᱟᱹ ᱫᱟᱜ ᱠᱮᱫᱟᱭ᱾ ᱚᱱᱮ ᱚᱱᱠᱟ᱾ ᱟᱨ ᱢᱮᱫᱦᱟ ᱨᱮᱦᱚᱸ ᱰᱟᱹᱵᱽᱨᱟᱹ ᱦᱚᱸᱧ ᱰᱟᱹᱵᱽᱨᱟᱹ ᱥᱟᱹᱛ ᱮᱱᱟ, ᱠᱤᱪᱨᱤᱡ ᱠᱚᱧ ᱦᱚᱨᱚᱜ ᱮᱫ ᱛᱟᱦᱮᱱᱟ, ᱵᱤᱴᱤ ᱵᱮᱨᱮᱫ ᱮᱱᱟ, ᱢᱮᱫᱦᱟ ᱨᱮ ᱪᱮᱫ ᱦᱚᱸ ᱵᱟᱹᱧ ᱚᱡᱚᱜ ᱞᱮᱫᱟ, ᱟᱫᱚ ᱪᱮᱫ ᱨᱩᱠᱷᱟ ᱨᱩᱠᱷᱟᱧ ᱟᱹᱭᱠᱟᱹᱣᱮᱫ ᱠᱟᱱᱟ᱾ ᱦᱟᱱᱠᱤᱱ ᱦᱟᱸᱰᱮ ᱠᱤᱱ ᱜᱟᱛᱮ ᱡᱚᱝ ᱠᱟᱱᱟ ᱯᱩᱨᱟᱹ᱾ ᱜᱟᱛᱮᱜ ᱠᱟᱱᱟ, ᱧᱮᱞᱮ ᱯᱮ ᱜᱟᱛᱮ ᱠᱚ, ᱦᱟᱸᱰᱮ ᱜᱟᱛᱮ ᱡᱚᱝ ᱠᱟᱱᱟᱭ᱾ ᱠᱟᱴᱷᱚ ᱚᱴᱚ ᱵᱟᱲᱟᱭᱮᱫᱟ᱾ ᱚᱲᱟᱜ ᱤᱧ ᱨᱤᱭᱟᱹᱣ ᱫᱮ ᱠᱟᱱᱟ, ᱪᱚᱞᱚ ᱵᱤᱴᱤ ᱡᱟᱭᱮᱸᱜᱮ ᱱᱤᱪᱮ, ᱵᱟᱭ ᱪᱟᱞᱟᱜ ᱠᱟᱱᱟ, ᱦᱩᱛᱢᱟᱹᱭᱮᱫᱟ ᱩᱱᱤ ᱵᱟᱹᱵᱩ᱾ ᱚᱱᱛᱮ ᱨᱮ ᱛᱟᱦᱮᱸ ᱠᱟᱱᱟ ᱫᱟᱹᱲ ᱛᱮ᱾ ᱠᱷᱟᱹᱞᱤ ᱱᱚᱣᱟ ᱜᱤᱴᱤ ᱨᱮᱠᱤᱱ ᱯᱟᱥᱱᱟᱣ ᱠᱤᱱ ᱜᱟᱛᱮᱜ ᱟᱹᱠᱤᱱ᱾ ᱦᱟᱸᱜ ᱚᱸᱰᱮ ᱢᱤᱫᱴᱮᱡ ᱜᱤᱴᱤ ᱛᱷᱚᱲᱟ ᱜᱟᱱ ᱦᱮᱱᱟᱜᱼᱟ᱾ ᱦᱟᱸᱜ ᱚᱸᱰᱮ ᱟᱨ ᱦᱟᱱᱴᱤ ᱫᱚ ᱦᱟᱸᱜ ᱯᱟᱥᱱᱟᱣ ᱠᱤᱱ, ᱩᱱᱤ ᱫᱚ ᱮᱜᱮᱨ ᱫᱚ ᱮᱜᱮᱨ ᱞᱮ ᱜᱮᱭᱟ᱾ ᱯᱟᱥᱱᱟᱣ ᱫᱚᱠᱤᱱ ᱪᱤᱠᱟᱹᱭ ᱫᱟᱠᱤᱱ᱾ ᱱᱚᱝᱠᱟ ᱜᱟᱛᱮ ᱵᱟᱲᱟᱭᱟ ᱚᱸᱰᱮ᱾ ᱟᱫᱚ ᱦᱟᱸᱜ ᱞᱮ ᱯᱷᱮᱰᱚᱜᱼᱟ᱾ देखो। ये तो परमिला दीदी का है। तो क्या हुआ? अम्मा टेक किए हैं ना। नहीं, अच्छे चलना था। ये तो चपला है ना। सब कोई तुमको देख रहा है और तुम बदमाशी करता है। तुम बताएंगे सबको, सबको बताएंगे। चलो, हम दोनों रेस लगाते हैं। क्या? रेस। चलो, वहाँ बताए करो। चलो, तुमसे बताता हूँ। ऐसे। ᱪᱮᱫ ᱪᱚ ᱵᱚᱞᱮ᱾ ᱟᱨ ᱚᱸᱰᱮ ᱫᱩᱲᱩᱵ ᱠᱟᱱ ᱛᱟᱞᱮᱭᱟ ᱜᱟᱛᱮ ᱠᱚ, ᱵᱤᱴᱤ ᱧᱮᱞᱮ ᱯᱮ ᱚᱸᱰᱮ᱾ ᱦᱟᱯᱮ ᱮᱛᱮ ᱵᱮᱴᱟ᱾ ᱟᱨ ᱱᱚᱜᱼᱚᱭ ᱟᱭᱳ ᱵᱟᱹᱵᱩᱭ ᱡᱚᱢ ᱠᱮᱫᱟ, ᱱᱚᱣᱟ ᱫᱚ ᱪᱮᱫ ᱮ ᱡᱚᱢ ᱠᱮᱫᱟ? ᱢᱟᱴᱚᱨ ᱪᱤᱠᱟ ᱪᱟᱵᱟ ᱠᱮᱫᱟᱭ, ᱚᱠᱟ ᱞᱮᱠᱟᱭ ᱪᱷᱤᱞᱟᱹᱣ ᱠᱮᱫᱟ ᱱᱚᱣᱟ ᱢᱟᱴᱚᱨ᱾ ᱟᱨ ᱵᱤᱴᱤ ᱦᱚᱸ ᱚᱱᱮ ᱦᱟᱞᱟᱝ ᱡᱚᱢ ᱫᱟᱭ ᱥᱮ ᱪᱤᱠᱟᱭ ᱫᱟᱭ, ᱪᱚᱠᱟᱜ ᱠᱚ᱾ ᱮ ᱵᱤᱴᱤ, ᱪᱚᱠᱟᱜ नहीं खाओ। ये सब नहीं खा बेटी, ये सब नहीं खाते। हाँ, नहीं खाते, हाँ, नहीं खाते। छिलका नहीं खाते। ᱪᱤᱠᱟ ᱪᱚ ᱢᱳᱵᱟᱭᱤᱞ ᱢᱟ ᱪᱮᱫ ᱞᱮᱠᱟ ᱪᱚ ᱧᱮᱞᱚᱜ ᱠᱟᱱ ᱛᱤᱧ᱾ ᱟᱭᱳ ᱜᱚ, ᱦᱟᱱᱮ ᱦᱟᱸᱰᱮ ᱠᱞᱮᱪᱟᱨ ᱨᱮ ᱞᱟᱜᱟᱣ ᱠᱟᱜ ᱢᱮ ᱵᱟᱞᱮ ᱴᱤ, ᱚᱱᱮ ᱛᱩ ᱫᱤᱭᱟ ᱥᱮᱫ ᱨᱮ᱾ ᱦᱳᱭ, ᱱᱚᱜᱼᱚᱭ ᱱᱚᱣᱟ ᱦᱚᱸᱭ ᱱᱚᱜᱼᱚᱭ ᱵᱟᱹᱲᱤᱡ ᱠᱮᱫᱟ, ᱱᱚᱣᱟ ᱫᱚ ᱞᱟᱦᱟ ᱨᱮᱭᱟᱜ ᱦᱟᱛᱟᱣ᱾ ᱱᱚᱣᱟ ᱢᱤᱫ ᱫᱷᱟᱣ ᱢᱚᱞ ᱞᱮ ᱪᱟᱞᱟᱣ ᱞᱮᱱᱟ, ᱩᱱ ᱥᱚᱢᱚᱭ ᱠᱤᱨᱤᱧ ᱦᱚᱪᱚᱭᱮᱱᱟ᱾ ᱤᱱᱟᱹ ᱠᱟᱛᱮ ᱦᱚᱞᱟ ᱢᱟᱫᱷᱮᱨ ᱞᱮ ᱠᱤᱨᱤᱧ ᱟᱹᱜᱩ ᱠᱟᱜᱼᱟ, ᱚᱱᱟ ᱦᱚᱸᱭ ᱪᱤᱠᱟ ᱪᱟᱵᱟ ᱠᱮᱫ ᱪᱚ᱾ ᱱᱚᱝᱠᱟ ᱠᱟᱰᱟ ᱵᱟᱲᱟᱭ ᱠᱟᱱ ᱛᱟᱞᱮᱭᱟ᱾ ᱟᱨ ᱢᱚᱥᱤ ᱫᱚ ᱱᱟᱦᱟᱜ ᱜᱟᱯᱟ ᱫᱚ ᱵᱟᱹᱜᱤ ᱞᱮᱭᱟ, ᱟᱞᱮ ᱢᱚᱛᱚ ᱞᱮ ᱛᱟᱦᱮᱱᱟ᱾ ᱵᱟᱨ ᱫᱤᱱᱮ ᱛᱟᱦᱮᱱᱟ, ᱪᱟᱞᱟᱜᱼᱟᱭ ᱦᱟᱸᱜ᱾ क्या हुआ? ᱢᱟ ᱟᱞᱚᱢ ᱚᱱᱠᱟᱭᱟ᱾ खेल रही है बढ़िया से। ऐसे नहीं करो, छोड़ दो, छोड़ दो। बैठो, यहाँ, यहाँ, यहाँ कंबल में बैठो। और इधर आएगी। ए बेटी, इधर आओ, इधर आओ, इधर आओ बेटी। तुम इधर ऐसे करेंगे, ऐसे करेंगे बेटा। Side, side. इस साइड, इस साइड बैठो, इस साइड बैठो, थोड़ा इधर में बैठो। और इधर भी आ जाएगी। ᱪᱮᱫ ᱞᱮᱠᱟᱭ ᱛᱟᱲᱟᱢ ᱫᱟ ᱵᱤᱴᱤ ᱫᱚ᱾ चलो, चलो, बाबा, बाबा। ᱦᱳᱭ, डर लगता है। तुम उधर जाओ। ᱟᱞᱚᱢ ᱚᱱᱠᱟᱭᱟ ᱵᱤᱴᱤ, ᱧᱮᱞ ᱠᱟᱭ ᱛᱟᱲᱟᱢ ᱟᱹᱜᱩᱭᱫᱟ, ᱧᱮᱞ᱾ ᱜᱩᱞᱴᱤ ᱛᱮ ᱮᱱᱛᱮ ᱛᱟᱲᱟᱢ ᱟᱹᱜᱩᱭᱫᱟ, ᱥᱤᱰᱷᱟᱹ ᱠᱟᱛᱮ ᱚᱱᱟ ᱦᱚᱸ᱾ चलो, उठो। ᱪᱮᱫ ᱞᱮᱠᱟ ᱵᱤᱴᱤ ᱛᱟᱲᱟᱢ ᱫᱟ ᱜᱟᱛᱮ ᱠᱚ, ᱦᱟᱭ ᱨᱮ, ᱧᱮᱞᱮ ᱯᱮ, ᱧᱮᱞᱮ ᱯᱮ᱾ ᱦᱟᱯᱮ ᱛᱮ ᱵᱮᱴᱟ, देखो ᱵᱤᱴᱤ कैसे आ रही। मम्मी, चलो, तुम इधर। ᱧᱮᱞᱮ ᱯᱮ ᱜᱟᱛᱮ ᱠᱚ, ᱵᱤᱴᱤ ᱪᱮᱫ ᱞᱮᱠᱟ ᱛᱟᱲᱟᱢ ᱟᱹᱜᱩᱭᱫᱟ᱾ हाय, क्या बोलेंगे? चलो, चलो, सो जाओ। ला, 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 बेटी। ला, ला, ला। लिया ये। ला, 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 ला। ला, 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 ला। ला, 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 ᱵᱤᱴᱤ ᱡᱟᱹᱯᱤᱫ ᱠᱟᱛᱟᱞᱮ᱾ ᱞᱟ, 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 ᱵᱤᱴᱤ ᱡᱟᱹᱯᱤᱫ᱾ ला, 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 बेटी। सो जा मेरा सोना। अरे, तुम क्या बोल दी? मेरा सोना। ना। एक ना। ओ, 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 और देना। ᱟᱨ ᱦᱟᱞᱟ ᱱᱤᱠᱨᱚ᱾ ᱛᱚ ᱜᱟᱛᱮ ᱠᱚ, ᱵᱤᱴᱤ ᱱᱚᱰᱮ ᱡᱟᱹᱯᱤᱫ ᱦᱚᱪᱚᱭ ᱨᱮᱱᱟᱜ ᱤᱧ ᱠᱩᱨᱩᱢᱩᱴᱩᱭᱮᱫ ᱠᱟᱱᱟ᱾ नहीं, इधर तो, इधर, इधर। जोर से बोलो, दे तो जीजू बाबा था। इधर बोलो, इधर, इधर, इधर। ᱦᱳᱭ ᱥᱮ᱾ ᱱᱩᱭ ᱢᱟ ᱟᱡ ᱫᱟᱫᱟ ᱜᱮ ᱢᱟ ᱦᱟᱸᱰᱮ ᱰᱷᱟᱹᱣ ᱰᱷᱟᱹᱣ ᱮ ᱤᱭᱟᱹ ᱪᱤᱠᱟᱹᱭᱮᱫ ᱠᱟᱱᱟ, ᱡᱟᱹᱯᱤᱫ ᱫᱟᱲᱮᱭᱟᱜ ᱠᱟᱱᱟ᱾ ᱟᱨ ᱛᱤᱸᱜᱩ ᱠᱟᱛᱮ ᱫᱚ ᱵᱟᱹᱧ ᱟᱥᱮᱱ ᱦᱮᱣᱟᱭᱮᱫᱮ ᱠᱟᱱᱟ, ᱚᱠᱟᱨᱮᱧ ᱟᱥᱮᱱ ᱫᱟᱲᱮᱭᱟᱭᱟ? ᱟᱨ ᱚᱱᱟᱛᱮ ᱦᱚᱵᱚᱨ ᱠᱟᱛᱮ ᱜᱤᱧ ᱱᱚᱝᱠᱟ ᱦᱮᱣᱟᱭᱮᱫᱮ ᱠᱟᱱᱟ᱾ बोलिए। 8 ᱵᱟᱡᱮ ᱦᱩᱭᱩᱜ ᱠᱟᱱᱟ᱾ बोलिए। 8 ᱵᱟᱡᱮ᱾ बोलो। बोलो। क्या बुलाएंगे? चलो, बोलो। सो जा, सो जा। और घर चलो। ᱦᱮᱸ, ᱯᱷᱟᱫᱟᱨ ᱠᱟᱱᱟ, ᱯᱷᱟᱫᱟᱨ᱾ ᱵᱟᱹᱵᱩ ᱫᱚ ᱯᱷᱟᱫᱟᱨ ᱮ ᱵᱮᱱᱟᱣ ᱠᱟᱱ ᱛᱟᱞᱮᱭᱟ, ᱩᱱᱤ ᱞᱟᱦᱟ ᱨᱮ ᱱᱟᱭᱠᱮ ᱠᱟᱱᱟᱭ᱾ ᱟᱡ ᱜᱚᱲᱚᱢᱟᱜ ᱱᱟᱭᱠᱮ ᱫᱚ ᱱᱟᱭᱠᱮ᱾ ᱦᱟᱹᱱᱤ ᱦᱟᱸᱰᱮ ᱜᱤᱨᱡᱟᱹᱭᱮᱫ ᱞᱮᱭᱟ, ᱩᱱᱤ ᱞᱟᱦᱟ ᱨᱮ ᱫᱩᱲᱩᱵ ᱠᱟᱱᱟ᱾ ᱱᱚᱣᱟ ᱫᱚ ᱯᱤᱸᱰ ᱠᱟᱱ ᱛᱟᱭᱟ ᱟᱨ ᱟᱹᱞᱤᱧ ᱫᱚ ᱱᱚᱛᱮ ᱥᱟᱢᱟᱝ ᱦᱚᱪᱚ ᱟᱠᱟᱫ ᱞᱤᱧᱟ᱾